ᱛᱮᱦᱮᱧ ᱱᱚᱰᱮ ᱟᱞᱮ ᱯᱩᱨᱩᱞᱤᱭᱟᱹ ᱡᱚᱝᱥᱚᱱ ᱨᱮᱞᱮ ᱦᱮᱡ ᱟᱠᱟᱱᱟ᱾ ᱱᱚᱣᱟ ᱦᱮᱡ ᱨᱮᱭᱟᱜ ᱠᱟᱨᱚᱱ ᱫᱚ ᱪᱟᱞᱟᱣᱮᱱ ᱥᱮᱨᱢᱟ 22ᱥᱮ ᱚᱠᱴᱳᱵᱚᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱟᱫᱽᱨᱟ ᱥᱟᱵ ᱰᱤᱵᱷᱤᱡᱚᱱ ᱮᱞᱟᱠᱟ ᱨᱮ ᱡᱟᱦᱟᱸ ᱛᱤᱱᱟᱹᱜ ᱥᱴᱮᱥᱚᱱ ᱠᱚ ᱢᱮᱱᱟᱜᱼᱟ, ᱚᱸᱰᱮ ᱥᱟᱱᱛᱟᱲᱤ ᱛᱮ ᱥᱟᱭᱤᱱ ᱵᱳᱨᱰ ᱚᱞᱚᱜ ᱢᱟ ᱮᱵᱚᱝ ᱥᱟᱱᱛᱟᱲᱤ ᱛᱮ ᱥᱴᱮᱥᱚᱱ ᱠᱚᱨᱮ ᱴᱨᱮᱱ ᱦᱤᱡᱩᱜ ᱥᱮᱱᱚᱜ ᱨᱮᱭᱟᱜ ᱠᱟᱛᱷᱟ ᱠᱚ ᱩᱪᱷᱟᱹᱱᱚᱜ ᱢᱟ, ᱱᱚᱣᱟ ᱠᱚ ᱫᱟᱹᱵᱤ ᱛᱟᱦᱮᱸ ᱠᱟᱱᱟ᱾ ᱟᱫᱚ ᱱᱚᱣᱟ ᱠᱚ ᱫᱟᱹᱵᱤ ᱢᱩᱫᱽᱨᱮ ᱛᱮᱦᱮᱧ ᱱᱚᱰᱮ ᱯᱮ ᱧᱮᱞ ᱮᱫᱟ, ᱱᱚᱜᱼᱚᱭ ᱚᱞ ᱟᱠᱟᱱᱟ, ᱚᱞ ᱟᱠᱟᱱ ᱨᱮᱦᱚᱸ ᱥᱟᱱᱛᱟᱲᱤ ᱛᱮ, ᱴᱷᱤᱠ ᱮᱴᱟᱜ ᱵᱷᱟᱥᱟ ᱛᱮ ᱥᱮ ᱮᱴᱟᱜ ᱦᱚᱨᱚᱯ ᱛᱮ ᱡᱟᱦᱟᱸ ᱞᱮᱠᱟ ᱚᱞ ᱠᱟᱱᱟ, ᱚᱱᱟ ᱥᱟᱱᱛᱟᱲᱤ ᱛᱮᱫᱚ ᱩᱱᱟᱹᱜ ᱢᱚᱡᱽ ᱥᱮ ᱩᱱᱟᱹᱜ ᱞᱟᱹᱴᱩ ᱵᱟᱝ ᱚᱞ ᱟᱠᱟᱱᱟ᱾ ᱱᱚᱣᱟ ᱮᱴᱟᱜ ᱡᱟᱭᱜᱟ ᱠᱚᱨᱮ ᱦᱚᱸ ᱱᱚᱣᱟ ᱠᱚ ᱱᱚᱝᱠᱟ ᱜᱮ ᱦᱩᱭ ᱟᱠᱟᱱ ᱠᱷᱟᱹᱛᱤᱨ ᱦᱚᱞᱟ ᱯᱟᱨᱚᱢᱮᱱ 23 ᱛᱟᱹᱨᱤᱠᱷ ᱦᱤᱞᱳᱜ ᱟᱞᱮ ᱟᱫᱽᱨᱟ DRM ᱴᱷᱮᱡ ᱞᱮ ᱥᱮᱱ ᱞᱮᱱᱟ ᱮᱵᱚᱝ ᱩᱱᱤ ᱴᱷᱮᱡ ᱱᱚᱣᱟ ᱠᱚ ᱠᱟᱛᱷᱟ ᱞᱮ ᱞᱟᱹᱭ ᱠᱮᱫ ᱠᱷᱟᱹᱛᱤᱨ ᱟᱡ ᱮ ᱢᱮᱱ ᱠᱮᱫᱟ, ᱚᱠᱟ ᱠᱚ ᱥᱴᱮᱥᱚᱱ ᱨᱮ ᱱᱚᱝᱠᱟ ᱵᱟᱹᱲᱤᱡ ᱟᱠᱟᱱᱟ ᱥᱮ ᱢᱚᱡᱽ ᱛᱮ ᱵᱟᱝ ᱦᱩᱭ ᱟᱠᱟᱱᱟ, ᱚᱱᱟ ᱠᱚ ᱤᱧ ᱞᱟᱹᱭ ᱴᱷᱤᱠᱟᱹᱧ ᱛᱟᱵᱚᱱ ᱯᱮ, ᱚᱱᱟ ᱠᱚ ᱡᱟᱛᱮ ᱫᱟᱨᱟᱭ ᱠᱟᱱ ᱫᱤᱱ ᱨᱮ ᱢᱚᱡᱽ ᱚᱠᱚᱡ ᱛᱮ ᱚᱞᱚᱜᱼᱟ ᱮᱵᱚᱝ ᱫᱟᱨᱟᱭ ᱠᱟᱱ ᱠᱤᱪᱷᱩ ᱫᱤᱱ ᱯᱚᱨ ᱠᱷᱚᱱ ᱜᱮ ᱦᱚᱭᱛᱚ ᱜᱟᱹᱰᱤ ᱠᱚ ᱪᱟᱹᱞᱩ ᱞᱮᱱᱠᱷᱟᱱ ᱚᱱᱟ ᱮᱱᱟᱣᱩᱱᱥᱢᱮᱱᱴ ᱠᱚᱦᱚᱸ ᱦᱩᱭᱩᱜᱼᱟ᱾ ᱟᱫᱚ ᱱᱚᱜᱼᱚ ᱱᱚᱣᱟ ᱠᱚ ᱵᱟᱠᱷᱨᱟ ᱛᱮᱜᱮ ᱛᱮᱦᱮᱧ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱡᱟᱦᱟᱸᱭ ᱛᱤᱱᱟᱹᱜ ᱨᱟᱹᱥᱤᱭᱟᱹ ᱠᱚ ᱱᱚᱰᱮ ᱦᱮᱡ ᱠᱟᱛᱮ ᱱᱚᱣᱟ ᱪᱟᱠᱠᱷᱩᱥ ᱞᱮ ᱧᱮᱞ ᱮᱫᱟ ᱮᱵᱚᱝ ᱱᱚᱣᱟ ᱠᱟᱹᱴᱤᱡ ᱚᱞ ᱫᱚᱞᱮ ᱟᱞᱮ ᱞᱮ ᱯᱚᱨᱚᱠ ᱠᱮᱫᱟ ᱮᱵᱚᱝ ᱫᱟᱨᱟᱭ ᱠᱟᱱ ᱠᱚᱭᱮᱠ ᱫᱤᱱᱮᱨ ᱢᱚᱫᱽᱫᱷᱮ ᱟᱞᱮ DRM ᱟᱫᱽᱨᱟ ᱴᱷᱮᱡ ᱞᱮ ᱥᱟᱢᱟᱝᱟ ᱮᱵᱚᱝ ᱡᱟᱛᱮ ᱱᱚᱣᱟ ᱠᱚ ᱴᱷᱤᱠ ᱛᱮ ᱚᱞᱚᱜ ᱮᱵᱚᱝ ᱮᱱᱟᱣᱩᱱᱥᱢᱮᱱᱴ ᱦᱚᱸ ᱥᱩᱨᱩᱜ, ᱱᱚᱣᱟ ᱫᱟᱹᱵᱤ ᱥᱟᱠᱟᱢ ᱞᱮ ᱡᱚᱢᱟᱣᱟᱭᱟ᱾ ᱧᱩᱛᱩᱢ? ᱤᱧᱟᱹᱜ ᱫᱚ ᱵᱩᱫᱽᱫᱷᱮᱥᱥᱚᱨ ᱴᱩᱰᱩ, ᱥᱟᱹᱛᱩᱲᱤ ᱢᱩᱞᱩᱠ ᱯᱟᱨᱜᱟᱱᱟ᱾